ᱠᱟᱹᱴᱤᱡ ᱪᱩᱞᱩᱝ ᱫᱩᱲᱩᱵ ᱛᱤᱸᱜᱩᱱ ᱫᱚ ᱢᱮᱱ ᱫᱚᱨᱠᱟᱨ, ᱠᱟᱹᱴᱤᱡ ᱞᱚᱴᱟ ᱫᱟᱜ ᱫᱚ ᱮᱢ ᱫᱚᱨᱠᱟᱨ᱾ ᱡᱟᱦᱟᱸ ᱛᱤᱥ ᱠᱚᱨᱮ ᱱᱚᱰᱮ ᱢᱟᱪᱮᱫ ᱞᱮᱠᱟᱛᱮ ᱱᱟᱜ ᱱᱚᱰᱮ ᱡᱟᱦᱟᱸ ᱵᱚ ᱢᱮᱱᱟᱜ ᱟᱠᱟᱫ ᱵᱚᱱᱟ, ᱱᱚᱰᱮ ᱦᱟᱹᱛᱤᱯᱩᱛ ᱠᱚ ᱯᱟᱦᱴᱟ ᱠᱷᱚᱱ ᱱᱩᱭ ᱢᱮᱱᱟᱜ ᱟᱠᱟᱫᱮᱭᱟ, ᱚᱠᱚᱭ? ᱨᱟᱡᱩ, ᱥᱟᱶᱛᱮ ᱱᱚᱰᱮ ᱵᱚᱱᱚᱢᱟᱲᱤ, ᱚᱠᱟ ᱠᱷᱚᱱᱟᱜ? ᱠᱚᱭᱯᱷᱩᱞᱤᱭᱟᱹ᱾ ᱠᱚᱭᱯᱷᱩᱞᱤᱭᱟᱹ ᱠᱷᱚᱱ, ᱥᱟᱶᱛᱮ ᱥᱟᱢᱚ ᱢᱮᱱᱟᱜ ᱟᱠᱟᱫᱮᱭᱟ, ᱥᱟᱶᱛᱮ ᱛᱟᱞᱟᱰᱤ ᱠᱷᱚᱱ ᱱᱟᱜ ᱢᱚᱫᱷᱩ᱾ ᱩᱱᱠᱤᱱ ᱪᱮᱫ ᱠᱤᱱ ᱪᱤᱠᱟᱹ ᱟᱠᱟᱫᱼᱟ? ᱛᱟᱞᱟᱰᱤ ᱥᱟᱶᱛᱮ ᱠᱟᱱᱛᱷᱤ, ᱵᱟᱹᱵᱩᱰᱤ ᱟᱨ ᱚᱱᱟ ᱨᱮᱱᱟᱜ ᱡᱟᱦᱟᱸ ᱜᱮ ᱢᱮᱱᱟᱜ ᱟᱠᱟᱫ ᱠᱚᱣᱟ, ᱚᱱᱠᱟᱱ ᱠᱚ ᱟᱹᱠᱤᱱ ᱡᱟᱹᱣ ᱫᱩ ᱫᱮᱞᱟ ᱠᱟᱛᱮ ᱠᱤᱱ ᱯᱟᱲᱦᱟᱣ ᱦᱚᱪᱚᱭᱮᱫ ᱠᱚᱣᱟ᱾ ᱟᱨ ᱟᱹᱠᱤᱱ ᱠᱤᱱ ᱥᱮᱪᱮᱫ ᱠᱟᱱᱟ, ᱦᱚᱲ ᱠᱤᱱ ᱥᱮᱪᱮᱫ ᱠᱟᱱᱟ᱾ ᱛᱚᱵᱮ ᱚᱱᱟ ᱜᱚᱨᱚᱡᱽ ᱫᱩᱞᱟᱹᱲ ᱜᱮ ᱡᱚᱛᱚ ᱦᱚᱲᱟᱜ ᱛᱟᱦᱮᱱ ᱫᱚᱨᱠᱟᱨ᱾ ᱥᱮ ᱪᱮᱫ ᱯᱮ ᱢᱮᱱᱮᱫᱼᱟ? ᱟᱨ ᱠᱷᱟᱹᱞᱤ ᱚᱱᱟ ᱚᱞᱚᱜ ᱥᱩᱢᱩᱝ ᱫᱚ ᱵᱟᱝ ᱦᱩᱭᱩᱜᱼᱟ᱾ ᱪᱮᱫ ᱟᱵᱚᱣᱟᱜ ᱯᱚᱨᱚᱢᱯᱚᱨᱟ ᱵᱟᱧᱪᱟᱣ ᱞᱟᱹᱜᱤᱫ ᱠᱷᱟᱱ ᱫᱚ ᱠᱤᱪᱷᱤ ᱜᱟᱱ ᱟᱵᱚᱣᱟᱜ ᱥᱟᱶᱛᱟ ᱨᱮᱱᱟᱜ ᱠᱤᱪᱷᱤ ᱜᱟᱱ ᱟᱹᱨᱤᱪᱟᱹᱞᱤ ᱦᱚᱸ ᱵᱟᱰᱟᱭ ᱫᱚᱨᱠᱟᱨ ᱠᱟᱱᱟ᱾ ᱥᱮᱨᱮᱧ ᱦᱚᱸ ᱪᱮᱫᱚᱜ ᱯᱮ, ᱦᱮᱸ, ᱛᱮᱱᱩ ᱮᱱᱮᱡ ᱦᱚᱸ ᱪᱮᱫᱚᱜ ᱯᱮ᱾ ᱚᱱᱟ ᱥᱟᱶᱛᱮ ᱵᱩᱰᱷᱤ ᱮᱨᱟ ᱥᱟᱞᱟᱜ ᱵᱟᱯᱮ ᱫᱩᱲᱩᱵ ᱠᱷᱟᱱ ᱮᱱᱮᱡ ᱥᱮᱨᱮᱧ ᱵᱟᱯᱮ ᱪᱮᱫ ᱫᱟᱲᱮᱭᱟᱜᱼᱟ᱾ ᱡᱚᱛᱚ ᱦᱚᱲ ᱫᱩᱲᱩᱵ ᱯᱮ ᱟᱨ ᱚᱸᱰᱮ ᱠᱷᱚᱱ ᱜᱮ ᱱᱟᱜ ᱨᱚᱲ ᱦᱚᱸᱯᱮ ᱪᱮᱫᱟ᱾ ᱡᱟᱦᱟᱸ ᱛᱤᱥ ᱡᱟᱦᱟᱸ ᱨᱮᱠᱚ ᱵᱟᱯᱞᱟᱜᱼᱟ, ᱢᱮᱱᱠᱷᱟᱱ ᱫᱚ ᱵᱷᱟᱸᱰᱟᱱᱚᱜᱼᱟ ᱠᱚ, ᱢᱮᱱᱠᱷᱟᱱ ᱫᱚ ᱠᱟᱹᱴᱤᱡ ᱵᱩᱰᱷᱤ ᱮᱨᱟ ᱥᱟᱞᱟᱜ ᱦᱚᱸ ᱠᱟᱹᱴᱤᱡ ᱞᱩᱛᱩᱨ ᱟᱛᱮᱱ ᱧᱚᱜ ᱠᱟᱜ ᱢᱮ, ᱪᱮᱫ ᱮ ᱥᱮᱨᱮᱧᱟ, ᱪᱮᱫ ᱮ ᱨᱚᱲ ᱠᱟᱱᱟ᱾ ᱚᱸᱰᱮ ᱠᱷᱚᱱ ᱜᱮᱵᱚ ᱪᱮᱫ ᱫᱟᱲᱮᱭᱟᱜᱼᱟ, ᱟᱨ ᱵᱟᱝᱠᱷᱟᱱ ᱵᱟᱵᱚ ᱪᱮᱫ ᱫᱟᱲᱮᱭᱟᱜᱼᱟ᱾ ᱵᱟᱝᱠᱷᱟᱱ ᱚᱞ ᱪᱤᱠᱤ ᱪᱮᱫ ᱠᱟᱛᱮ ᱪᱮᱫ ᱦᱩᱭᱩᱜᱼᱟ? ᱱᱤᱡᱮᱨᱟᱜ ᱛᱮᱦᱮᱧ ᱪᱮᱫ ᱠᱚᱥᱪᱮᱱ ᱯᱟᱲᱟᱣ ᱞᱮᱱᱟ, ᱡᱷᱚᱛᱚ ᱮᱠᱪᱩᱭᱮᱞᱤ ᱮᱛᱚᱦᱚᱵ ᱠᱷᱚᱱ ᱢᱩᱪᱟᱹᱫ ᱫᱷᱟᱹᱵᱤᱡ ᱤᱧ ᱵᱟᱰᱟᱭᱟ, ᱱᱤᱭᱟᱹ ᱫᱷᱟᱣ ᱡᱷᱚᱛᱚ ᱥᱟᱶᱛᱟ ᱨᱮᱱᱟᱜ ᱜᱮ ᱵᱟᱡᱟᱣ ᱟᱠᱟᱱᱟ᱾ ᱥᱚᱢᱟᱡᱽ ᱨᱮᱱᱟᱜ ᱜᱮ᱾ ᱦᱮᱸ? ᱵᱟᱯᱞᱟ ᱠᱚᱨᱮᱱᱟᱜ᱾ ᱵᱷᱟᱸᱰᱟᱱ, ᱵᱟᱯᱞᱟ᱾ ᱵᱟᱯᱞᱟ, ᱵᱷᱟᱸᱰᱟᱱ, ᱡᱤᱠᱮ, ᱢᱟᱱᱮ ᱪᱮᱫ ᱱᱟᱦᱟᱜ? ᱟᱹᱠᱤᱞ ᱵᱷᱚᱡᱟᱣ᱾ ᱚᱱᱟ ᱠᱚᱨᱮᱱᱟᱜ ᱜᱮ ᱵᱟᱡᱟᱣ ᱞᱮᱱᱟ ᱥᱮ ᱵᱟᱝ? ᱦᱮᱸ᱾ ᱚᱱᱟ ᱠᱚᱨᱮᱱᱟᱜ ᱜᱮ᱾ ᱚᱱᱟ ᱠᱷᱚᱱ ᱟᱨ ᱱᱮᱥᱚᱜ ᱫᱚ ᱵᱟᱹᱲᱛᱤᱭᱟᱜ ᱫᱚ ᱚᱱᱠᱟ? ᱢᱮᱴᱨᱤᱠ ᱜᱤᱫᱽᱨᱟᱹ ᱦᱟᱜ᱾ ᱦᱚᱸ, ᱚᱱᱠᱟ ᱫᱚ ᱵᱟᱝ ᱦᱮᱡ ᱟᱠᱟᱱ ᱜᱮᱭᱟ᱾ ᱵᱟᱝᱠᱷᱟᱱ ᱚᱛᱱᱚᱜ ᱨᱮᱱᱟᱜ ᱮᱢᱟᱱ ᱛᱮᱢᱟᱱ ᱦᱮᱡ ᱟᱠᱟᱱᱟ᱾ ᱥᱮ ᱵᱟᱝᱟ? ᱦᱚᱸ᱾ ᱟᱨ ᱚᱠᱚᱭ ᱪᱮᱫ ᱟᱨ ᱠᱚ